ᱱᱚᱣᱟ ᱥᱟᱰᱮ ᱛᱚ ᱟᱢ ᱞᱟᱦᱟ ᱠᱷᱚᱱᱮᱢ ᱟᱸᱡᱚᱢ ᱟᱠᱟᱫ ᱜᱮᱭᱟ᱾ ᱪᱮᱫ ᱱᱚᱣᱟ ᱥᱟᱰᱮ ᱨᱮᱱᱟᱜ ᱢᱮᱱᱮᱛ ᱮᱢ ᱵᱟᱰᱟᱭᱟ? ᱡᱟᱱᱟᱢ ᱟᱨ ᱜᱩᱡᱩᱜ ᱫᱚ ᱟᱵᱚᱣᱟᱜ ᱛᱤᱨᱮ ᱵᱟᱹᱱᱩᱜᱼᱟ, ᱢᱮᱱᱠᱷᱟᱱ ᱟᱵᱚᱣᱟᱜ ᱛᱤᱨᱮ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱡᱟᱱᱟᱢ ᱟᱨ ᱜᱩᱡᱩᱜ ᱛᱟᱞᱟ ᱨᱮᱱᱟᱜ ᱚᱠᱛᱚ᱾ ᱚᱱᱟ ᱚᱠᱛᱚ ᱫᱚ ᱟᱵᱚ ᱡᱟᱦᱟᱸ ᱞᱮᱠᱟ ᱵᱚᱱ ᱢᱚᱱᱮᱭᱟ, ᱟᱵᱚ ᱚᱱᱠᱟ ᱞᱮᱠᱟ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱢᱤᱫᱴᱮᱱ ᱦᱚᱲ ᱩᱱᱤ ᱠᱷᱚᱵᱚᱨᱮ ᱧᱟᱢᱟ ᱡᱮ ᱟᱭᱟᱜ ᱠᱮᱱᱥᱟᱨ ᱦᱩᱭ ᱠᱟᱱ ᱛᱟᱭᱟ ᱟᱨ ᱟᱡ ᱴᱷᱮᱱ ᱥᱤᱨᱤᱯ ᱢᱤᱫ ᱪᱟᱸᱫᱳ ᱜᱮ ᱚᱠᱛᱚ ᱢᱮᱱᱟᱜᱼᱟ, ᱚᱱᱟ ᱛᱟᱭᱚᱢ ᱫᱚ ᱩᱱᱤ ᱵᱟᱭ ᱛᱟᱦᱮᱱᱟ᱾ ᱟᱫᱚ ᱚᱱᱟ ᱠᱟᱛᱷᱟ ᱡᱚᱠᱷᱚᱱ ᱩᱱᱤ ᱟᱸᱡᱚᱢᱟᱭ, ᱚᱱᱟ ᱠᱟᱛᱷᱟ ᱟᱸᱡᱚᱢ ᱛᱚᱨᱟ ᱩᱱᱤ ᱦᱚᱲ ᱫᱚ ᱮᱠᱫᱚᱢ ᱥᱮᱨᱢᱟ ᱠᱷᱚᱱ ᱧᱩᱨᱮᱱ ᱞᱮᱠᱟᱭ ᱵᱩᱡᱷᱟᱹᱣᱟ᱾ ᱟᱫᱚ ᱩᱱᱤ ᱦᱟᱱᱟ ᱱᱤᱭᱟᱹ ᱠᱟᱹᱢᱤ ᱵᱟᱝ ᱠᱟᱛᱮᱫ ᱩᱱᱤ ᱚᱱᱟ ᱠᱚᱭ ᱠᱟᱹᱢᱤᱭᱟ ᱡᱟᱦᱟᱸ ᱠᱚᱫᱚ ᱟᱡ ᱴᱷᱮᱱ ᱞᱟᱹᱠᱛᱤ ᱨᱮᱱᱟᱜ ᱠᱟᱱᱟ, ᱟᱡ ᱡᱟᱦᱟᱸ ᱴᱷᱮᱱ ᱤᱢᱯᱚᱨᱴᱮᱱᱴ ᱠᱟᱹᱢᱤ ᱠᱟᱱᱟ᱾ ᱩᱱᱤ ᱯᱳᱭᱞᱳ ᱛᱚ ᱟᱡ ᱨᱮᱱ ᱚᱲᱟᱜ ᱦᱚᱲ ᱥᱟᱞᱟᱜ ᱮ ᱧᱟᱯᱟᱢᱟ, ᱟᱡ ᱨᱮᱱ ᱡᱚᱛᱚ ᱠᱷᱚᱱ ᱥᱩᱨ ᱨᱮᱱ ᱜᱟᱛᱮ ᱠᱚ ᱥᱟᱞᱟᱜ ᱮ ᱧᱟᱯᱟᱢᱟ, ᱟᱡ ᱚᱱᱟ ᱠᱚᱭ ᱠᱟᱹᱢᱤᱭᱟ ᱡᱟᱦᱟᱸ ᱫᱚ ᱟᱡ ᱴᱷᱮᱱ ᱞᱟᱹᱠᱛᱤ ᱠᱟᱱᱟ, ᱟᱨ ᱵᱟᱹᱠᱤ ᱫᱚ ᱚᱱᱠᱟᱱᱟᱜ ᱡᱚᱛᱚ ᱠᱟᱹᱢᱤᱭ ᱟᱲᱟᱜ ᱜᱤᱰᱤ ᱠᱟᱜᱼᱟ᱾ ᱢᱚᱱᱮ ᱠᱟᱜ ᱢᱮ, ᱩᱱᱤ ᱦᱚᱲ ᱟᱢᱮᱢ ᱦᱩᱭ ᱞᱮᱱᱠᱷᱟᱱ ᱪᱮᱫ ᱞᱮᱠᱟ ᱦᱩᱭ ᱠᱚᱜ ᱠᱮᱭᱟ? ᱟᱨ ᱟᱢ ᱡᱩᱫᱤᱢ ᱵᱟᱲᱟᱭ ᱛᱤᱭᱳᱜ ᱠᱮᱭᱟ ᱡᱮ ᱤᱧ ᱴᱷᱮᱱ ᱥᱤᱨᱤᱯ ᱢᱤᱫ ᱪᱟᱸᱫᱳ ᱜᱮ ᱚᱠᱛᱚ ᱢᱮᱱᱟᱜᱼᱟ, ᱛᱟᱦᱚᱞᱮ ᱠᱷᱟᱱ ᱫᱚ ᱟᱢ ᱪᱮᱫ ᱮᱢ ᱪᱤᱠᱟᱹ ᱠᱮᱭᱟ? ᱨᱮᱸᱜᱮᱡ ᱛᱮᱛᱟᱝ, ᱫᱩᱠ ᱦᱟᱨᱠᱮᱛ, ᱥᱳᱥᱟᱞ ᱢᱤᱰᱤᱭᱟ, ᱜᱮᱢ, ᱯᱷᱮᱥᱵᱩᱠ, ᱤᱭᱩᱴᱤᱭᱩᱵᱽ, ᱥᱟᱱᱟᱢᱟᱜ ᱯᱩᱨᱟᱹ ᱫᱩᱱᱤᱭᱟᱹ ᱢᱤᱫ ᱫᱷᱟᱨᱮ, ᱟᱨ ᱟᱢ ᱚᱱᱟ ᱠᱚᱢ ᱠᱟᱹᱢᱤ ᱠᱮᱭᱟ ᱡᱟᱦᱟᱸ ᱠᱟᱹᱢᱤ ᱫᱚ ᱟᱢ ᱴᱷᱮᱱ ᱞᱟᱹᱠᱛᱤ ᱨᱮᱱᱟᱜ ᱠᱟᱱᱟ, ᱡᱟᱦᱟᱸ ᱠᱟᱹᱢᱤ ᱫᱚ ᱟᱢᱟᱜ ᱤᱢᱯᱚᱨᱴᱮᱱᱴ ᱠᱟᱱᱟ, ᱚᱱᱟ ᱠᱚᱢ ᱠᱟᱹᱢᱤ ᱠᱮᱭᱟ᱾ ᱟᱢᱟᱜ ᱠᱩᱠᱢᱩ ᱠᱚ ᱞᱚᱜᱚᱱᱮᱢ ᱯᱩᱨᱟᱹᱣ ᱠᱮᱭᱟ, ᱡᱟᱦᱟᱸ ᱠᱷᱟᱹᱛᱤᱨ ᱟᱢ ᱩᱱᱫᱤᱱ ᱠᱷᱚᱱᱮᱢ ᱠᱟᱹᱢᱤ ᱠᱟᱱᱟ᱾ ᱟᱢ ᱵᱷᱟᱜᱮ ᱴᱷᱤᱠᱮᱢ ᱵᱟᱰᱟᱭᱟ ᱡᱮ ᱚᱠᱛᱚ ᱫᱚ ᱚᱠᱚᱭ ᱦᱚᱸ ᱵᱟᱭ ᱛᱟᱺᱜᱤᱭᱟ᱾ ᱮᱱ ᱨᱮᱦᱚᱸ ᱟᱵᱚ ᱪᱮᱫᱟᱜ ᱵᱚᱱ ᱱᱚᱣᱟ ᱵᱚᱱ ᱛᱟᱺᱜᱤᱭᱟ ᱡᱮ ᱱᱤᱛᱚᱜ ᱫᱚ ᱵᱟᱝ ᱫᱷᱤᱱᱟᱹᱝ ᱤᱧ ᱠᱟᱹᱢᱤᱭᱟ, ᱫᱷᱤᱱᱟᱹᱝ ᱫᱚ ᱵᱟᱝ ᱜᱟᱯᱟᱧ ᱠᱟᱹᱢᱤᱭᱟ, ᱜᱟᱯᱟ ᱫᱚ ᱵᱟᱝ ᱢᱮᱭᱟᱝ ᱤᱧ ᱠᱟᱹᱢᱤᱭᱟ? ᱚᱠᱟ ᱠᱟᱹᱢᱤ ᱨᱮᱱᱟᱜ ᱦᱚᱸ ᱢᱤᱫᱴᱮᱱ ᱯᱷᱤᱠᱥ ᱴᱟᱭᱤᱢ ᱫᱚ ᱵᱟᱹᱱᱩᱜᱼᱟ᱾ ᱥᱮᱛᱟᱜ ᱥᱮ ᱛᱟᱨᱟᱥᱤᱧ, ᱛᱟᱨᱟᱥᱤᱧ ᱥᱮ ᱟᱹᱭᱩᱵ, ᱛᱤᱦᱤᱧ ᱥᱮ ᱜᱟᱯᱟ, ᱚᱠᱟ ᱦᱚᱸ ᱯᱷᱤᱠᱥ ᱴᱟᱭᱤᱢ ᱫᱚ ᱵᱟᱹᱱᱩᱜᱼᱟ᱾ ᱡᱟᱦᱟᱸ ᱠᱟᱹᱢᱤ ᱨᱮᱱᱟᱜ ᱜᱮ ᱢᱤᱫᱴᱮᱱ ᱜᱮ ᱚᱠᱛᱚ ᱫᱚ, ᱚᱱᱟ ᱫᱚ ᱦᱩᱭᱩᱜ ᱠᱟᱱᱟ ᱛᱤᱦᱤᱧ, ᱱᱤᱛᱚᱜ ᱜᱮ᱾ ᱚᱱᱟᱛᱤᱧ ᱢᱮᱱᱟ, ᱡᱟᱦᱟᱸ ᱠᱟᱹᱢᱤ ᱥᱟᱱᱟᱭᱮᱫ ᱢᱮᱭᱟ, ᱚᱱᱟ ᱫᱚ ᱱᱤᱛᱚᱜ ᱜᱮ ᱠᱟᱹᱢᱤ ᱢᱮ᱾ ᱟᱨ ᱡᱩᱫᱤ ᱟᱢ ᱴᱷᱤᱠ ᱴᱟᱭᱤᱢ ᱨᱮ ᱟᱢ ᱛᱟᱺᱜᱤᱭᱟ, ᱟᱢ ᱢᱤᱫᱴᱮᱱ ᱯᱟᱨᱯᱷᱮᱠᱴ ᱴᱟᱭᱤᱢ ᱮᱢ ᱯᱟᱸᱡᱟᱭᱟ, ᱛᱟᱦᱚᱞᱮ ᱠᱷᱟᱱ ᱫᱚ ᱚᱱᱟ ᱯᱟᱨᱯᱷᱮᱠᱴ ᱴᱟᱭᱤᱢ ᱫᱚ ᱛᱤᱥ ᱦᱚᱸ ᱵᱟᱝ ᱦᱤᱡᱩᱜᱼᱟ᱾ ᱴᱟᱭᱤᱢ ᱫᱚ ᱛᱤᱥ ᱦᱚᱸ ᱚᱠᱚᱭ ᱞᱟᱹᱜᱤᱫ ᱦᱚᱸ ᱵᱟᱭ ᱛᱤᱸᱜᱩᱱᱟ ᱟᱨ ᱛᱟᱭᱚᱢ ᱫᱟᱨᱟᱢ ᱨᱮᱦᱚᱸ ᱵᱟᱭ ᱛᱤᱸᱜᱩᱱᱟ᱾ ᱚᱱᱟ ᱫᱚ ᱟᱢᱮᱨᱤᱠᱟ ᱨᱮᱱ ᱯᱨᱮᱥᱤᱰᱮᱱᱴ ᱡᱳ ᱵᱟᱭᱰᱮᱱ ᱜᱮ ᱵᱟᱭ ᱦᱩᱭᱮᱱ ᱟᱨ ᱨᱟᱥᱤᱭᱟ ᱨᱮᱱ ᱯᱨᱮᱥᱤᱰᱮᱱᱴ ᱯᱩᱛᱤᱱ ᱜᱮ ᱵᱟᱭ ᱦᱩᱭᱮᱱ, ᱟᱵᱚᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱜᱮ ᱵᱟᱭ ᱦᱩᱭᱮᱱ, ᱚᱠᱚᱭ ᱞᱟᱹᱜᱤᱫ ᱦᱚᱸ ᱴᱟᱭᱤᱢ ᱫᱚ ᱵᱟᱭ ᱛᱤᱸᱜᱩᱱᱟ᱾ ᱤᱧ ᱥᱮ ᱟᱢ ᱞᱟᱹᱜᱤᱫ ᱦᱚᱸ, ᱚᱠᱚᱭ ᱞᱟᱹᱜᱤᱫ ᱦᱚᱸ ᱴᱟᱭᱤᱢ ᱫᱚ ᱵᱟᱭ ᱛᱤᱸᱜᱩᱱᱟ᱾ ᱴᱟᱭᱤᱢ ᱫᱚ ᱥᱤᱨᱤᱯ ᱯᱟᱨᱚᱢ ᱪᱟᱞᱟᱜᱼᱟ᱾ ᱟᱵᱚᱨᱮᱱ ᱯᱩᱨᱩᱫᱷᱩᱞ ᱦᱟᱲᱟᱢ ᱠᱚ ᱟᱹᱰᱤ ᱞᱟᱦᱟ ᱠᱷᱚᱱ ᱠᱚ ᱞᱟᱹᱭ ᱟᱹᱜᱩ ᱠᱟᱫᱟ ᱡᱮ ᱦᱟᱯᱮ ᱠᱟᱛᱷᱟ ᱛᱮ ᱥᱟᱞᱚ ᱢᱟᱹᱡᱷᱤᱭ ᱜᱚᱡ ᱟᱠᱟᱱᱟ᱾ ᱱᱚᱣᱟ ᱠᱟᱛᱷᱟ ᱡᱚᱛᱚ ᱦᱚᱲ ᱵᱚᱱ ᱵᱟᱲᱟᱭᱟ᱾ ᱟᱵᱚ ᱵᱚᱱ ᱢᱚᱱᱮᱭᱟ ᱡᱮ ᱢᱤᱫᱴᱮᱱ ᱯᱟᱨᱯᱷᱮᱠᱴ ᱴᱟᱭᱤᱢ ᱥᱮᱴᱮᱨ ᱞᱮᱱ ᱜᱮ, ᱚᱱᱟ ᱯᱚᱨᱮᱧ ᱠᱟᱹᱢᱤᱭᱟ, ᱢᱮᱱᱠᱷᱟᱱ ᱚᱱᱟ ᱴᱟᱭᱤᱢ ᱫᱚ ᱛᱤᱥ ᱦᱚᱸ ᱵᱟᱝ ᱦᱤᱡᱩᱜᱼᱟ᱾ ᱚᱱᱟ ᱛᱮᱠᱚ ᱢᱮᱱᱟ, ᱚᱠᱛᱚ ᱫᱚ ᱡᱚᱛᱚ ᱦᱚᱲ ᱠᱚ ᱧᱟᱢᱟ ᱡᱤᱭᱚᱱ ᱵᱚᱫᱚᱞ ᱞᱟᱹᱜᱤᱫ, ᱢᱮᱱᱠᱷᱟᱱ ᱡᱤᱭᱚᱱ ᱵᱟᱝ ᱧᱟᱢᱚᱜᱼᱟ ᱚᱠᱛᱚ ᱵᱚᱫᱚᱞ ᱞᱟᱹᱜᱤᱫ᱾ ᱚᱱᱟᱛᱮ ᱡᱟᱦᱟᱸᱢ ᱢᱚᱱᱮᱭᱮᱫᱼᱟ, ᱚᱱᱟ ᱫᱚ ᱞᱚᱜᱚᱱ ᱜᱚᱴᱟᱭ ᱢᱮ᱾ ᱪᱮᱫ ᱠᱟᱹᱢᱤ ᱥᱟᱱᱟᱭᱮᱫ ᱢᱮᱭᱟ, ᱞᱚᱜᱚᱱ ᱜᱚᱴᱟᱭ ᱢᱮ᱾ ᱟᱨ ᱡᱩᱫᱤ ᱟᱢ ᱚᱠᱛᱚᱢ ᱟᱲᱟᱜ ᱟᱭᱟ ᱡᱮ ᱟᱢ ᱪᱮᱫ ᱮᱢ ᱠᱟᱹᱢᱤᱭᱟ, ᱛᱟᱦᱚᱞᱮ ᱠᱷᱟᱱ ᱫᱚ ᱟᱹᱰᱤ ᱟᱱᱟᱴ ᱨᱮᱢ ᱯᱟᱲᱟᱜᱼᱟ᱾ ᱚᱠᱛᱚ ᱫᱚ ᱠᱚᱢ ᱜᱮᱭᱟ, ᱟᱢᱟᱜ ᱠᱩᱠᱢᱩ ᱫᱚ ᱢᱟᱨᱟᱝ ᱜᱮᱭᱟ᱾ ᱟᱢᱟᱜ ᱠᱩᱠᱢᱩ ᱞᱚᱜᱚᱱ ᱯᱩᱨᱟᱹᱣ᱾